ᱦᱟᱹᱠᱩ ᱞᱮᱠᱟ ᱠᱚ ᱥᱚ ᱠᱟᱱᱟ, ᱵᱟᱴ ᱥᱚᱥᱨᱚᱡ ᱠᱟᱱᱟ ᱪᱮ ᱠᱚ ᱪᱤᱞᱤ ᱠᱟᱱᱟ ᱠᱚ᱾ ᱟᱨ ᱱᱩᱠᱩ ᱱᱟᱦᱟᱜ ᱠᱚ ᱵᱷᱟᱡᱟ ᱠᱚᱣᱟ, ᱦᱟᱱᱛᱮ ᱨᱮᱠᱚ ᱵᱷᱟᱡᱟᱭᱮᱫ ᱠᱚᱣᱟ, ᱫᱮᱠᱷᱟᱣ ᱟᱯᱮ᱾ ᱱᱩᱠᱩ ᱫᱚ ᱥᱚᱥᱨᱚᱡ, ᱫᱤᱥ ᱤᱡ ᱥᱚᱥᱨᱚᱡ᱾ ᱥᱮᱢ ᱡᱟᱭᱜᱟ ᱨᱮ ᱦᱚᱞᱟ ᱯᱩᱞᱤᱥ ᱠᱚ ᱟᱨᱮᱥᱴ ᱞᱤᱫᱤᱧᱟ, ᱱᱚᱣᱟ ᱵᱨᱤᱡᱽ ᱨᱮ᱾ ᱟᱨ ᱛᱮᱦᱮᱧ ᱱᱚᱰᱮ ᱜᱤᱧ ᱵᱞᱚᱜᱤᱝ ᱮᱜᱼᱟ᱾ ᱟᱨ ᱱᱚᱜᱼᱚ ᱱᱚᱰᱮ ᱯᱩᱞᱤᱥ ᱥᱴᱮᱥᱚᱱ ᱢᱮᱱᱟᱜᱼᱟ, ᱱᱚᱰᱮ ᱠᱚ ᱤᱫᱤ ᱞᱤᱫᱤᱧᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱟᱨ ᱱᱚᱣᱟ ᱛᱤᱧ ᱵᱟᱥ ᱠᱟᱱᱟ, ᱞᱟᱥᱴ 5 ᱢᱤᱱᱤᱴ ᱨᱮ ᱦᱮᱡ ᱠᱟᱛᱮ ᱵᱚᱥ ᱤᱧ ᱥᱟᱵ ᱠᱮᱭᱟ, ᱵᱟᱠᱷᱟᱱ ᱚᱱᱟ ᱢᱤᱥ ᱠᱚᱜᱼᱟ ᱛᱤᱧ᱾ ᱪᱚᱞᱚ, ᱥᱮᱱ ᱞᱮᱱ ᱜᱮᱵᱚᱱ᱾ ᱮᱠᱪᱩᱭᱮᱞᱤ ᱱᱚᱰᱮ ᱠᱤᱪᱷᱩ ᱥᱟᱺᱜᱤᱧ ᱦᱮᱡ ᱠᱟᱛᱮ ᱡᱚᱢ ᱵᱟᱠᱷᱨᱟ ᱫᱩᱲᱩᱵ ᱧᱚᱜ ᱠᱟᱹᱱᱟᱹᱧ᱾ ᱵᱨᱮᱠ ᱦᱟᱛᱟᱣ ᱠᱟᱱᱟ, ᱱᱤᱛᱚᱝ 10 ᱵᱟᱡᱟᱜ ᱠᱟᱱᱟ᱾ ᱟᱨ ᱱᱚᱰᱮ ᱡᱚᱢᱟᱜ ᱢᱮᱱᱟᱜᱼᱟ, ᱟᱲᱟᱜ ᱠᱚ ᱪᱮᱫ ᱠᱚᱪᱚ, ᱟᱹᱰᱤ ᱫᱤᱱ ᱯᱚᱨᱮ ᱫᱟᱠᱟ, ᱟᱹᱰᱤ ᱱᱟᱯᱟᱭ ᱫᱟᱠᱟ ᱧᱟᱢ ᱠᱟᱹᱧ᱾ ᱱᱚᱣᱟ ᱫᱚ ᱵᱮᱥ ᱜᱮᱭᱟ ᱫᱟᱠᱟ᱾ ᱟᱨ ᱪᱮᱫ ᱤᱧ ᱞᱟᱹᱭᱟ, ᱵᱚᱥ ᱤᱧ ᱫᱮᱠᱷᱟᱣ ᱟᱯᱮᱭᱟ᱾ ᱢᱮᱛᱟᱫ ᱫᱤᱧᱟ ᱠᱚ ᱦᱚᱞᱟ ᱞᱟᱠᱡᱟᱨᱤ ᱵᱚᱥ ᱠᱟᱱᱟ, ᱟᱨ ᱯᱩᱨᱟᱹ 80,000 ᱥᱤᱞᱤᱝ ᱠᱚ ᱤᱫᱤ ᱠᱮᱭᱟ᱾ ᱟᱨ ᱛᱟᱨᱯᱚᱨ ᱫᱮᱠᱷᱞᱟ ᱵᱮᱲᱟᱠᱩ ᱞᱟᱠᱡᱟᱨᱤ ᱪᱮ ᱪᱮᱫ, ᱯᱩᱨᱟᱹ ᱟᱵᱚ ᱥᱮᱫᱟᱜ, ᱢᱟᱱᱮ ᱟᱵᱚ ᱥᱮᱫᱟᱜ ᱵᱚᱥ ᱠᱷᱚᱱ ᱦᱚᱸ ᱠᱷᱟᱨᱟᱯ ᱜᱮᱭᱟ᱾ ᱛᱚ ᱵᱚᱥ ᱵᱷᱤᱛᱤᱨ ᱨᱮᱧ ᱫᱮᱠᱷᱟᱣ ᱟᱯᱮᱭᱟ ᱚᱠᱟ ᱞᱮᱠᱟᱱᱟᱜ ᱵᱚᱥ ᱢᱮᱱᱟᱜᱼᱟ᱾ ᱟᱨ ᱡᱚᱢ ᱞᱟᱹᱜᱤᱫ ᱩᱭᱫᱟᱣᱩᱴ ᱫᱟᱹᱛᱟᱹᱱᱤ ᱛᱮ, ᱵᱟᱝ ᱫᱟᱹᱛᱟᱹᱱᱤ ᱛᱮᱧ ᱡᱚᱢᱮᱜᱼᱟ᱾ ᱤᱧ ᱢᱟᱲᱟᱝ ᱤᱧ ᱢᱚᱱᱮ ᱛᱟᱦᱮᱸᱫ ᱤᱧᱟᱹᱜ ᱦᱟᱭᱤᱴ ᱟᱨ ᱠᱟᱹᱴᱤᱡ ᱵᱟᱲᱦᱟᱣ ᱠᱚᱜ ᱠᱷᱟᱱ ᱵᱮᱥ ᱠᱚᱜᱼᱟ ᱦᱩᱱᱟᱹᱝ, ᱵᱟᱴ ᱛᱮᱦᱮᱧ ᱵᱚᱥ ᱨᱮ ᱫᱩᱲᱩᱵ ᱯᱚᱨᱮᱧ ᱢᱚᱱᱮ ᱠᱮᱜᱼᱟ ᱤᱧᱟᱹᱜ ᱦᱟᱭᱤᱴ ᱠᱚᱢ ᱠᱚᱜ ᱠᱷᱟᱱ ᱵᱮᱥ᱾ ᱩᱱᱟᱹᱜ ᱦᱩᱰᱤᱧ ᱦᱩᱰᱤᱧ ᱥᱤᱴ ᱠᱚ ᱮᱢ ᱠᱟᱣᱫᱤᱧᱟ, ᱩᱱᱟᱹᱜ ᱴᱟᱠᱟ ᱤᱫᱤ ᱠᱟᱛᱮ᱾ ᱞᱟᱠᱡᱟᱨᱤ ᱵᱚᱥ ᱠᱚ ᱞᱟᱹᱭᱟᱹᱧ ᱠᱟᱱ ᱛᱟᱦᱮᱸᱫ, ᱯᱩᱨᱟᱹ ᱮᱥᱤ ᱪᱟᱹᱞᱩᱜᱼᱟ, ᱦᱟᱱᱟ ᱪᱟᱹᱞᱩᱜᱼᱟ, ᱱᱟᱣᱟ ᱪᱟᱹᱞᱩᱜᱼᱟ᱾ ᱦᱚᱞᱟ ᱡᱚᱠᱷᱚᱱᱤᱧ ᱴᱤᱠᱤᱴ ᱠᱮᱫᱟ, ᱛᱮᱦᱮᱧ ᱠᱷᱟᱱ ᱪᱮᱫ ᱦᱚᱸ ᱜᱮ ᱵᱟᱹᱱᱩᱜᱼᱟ᱾ ᱟᱨ ᱱᱚᱰᱮ ᱦᱩᱰᱤᱧ ᱦᱩᱰᱤᱧ ᱨᱮᱥᱴᱩᱨᱮᱱᱴ ᱛᱟᱦᱮᱸ ᱞᱮᱱᱟ, ᱱᱚᱰᱮ ᱫᱟᱠᱟ ᱞᱮ ᱡᱚᱢ ᱠᱮᱫᱟ᱾ ᱤᱧᱟᱹᱜ ᱵᱚᱥ ᱚᱰᱚᱠ ᱮᱱᱟ ᱦᱟᱱᱮ ᱛᱟᱨᱟ᱾ ᱟᱨ ᱵᱚᱥ ᱠᱟᱱᱟ ᱛᱤᱧ᱾ ᱦᱚᱭ ᱟᱨ ᱱᱚᱰᱮ ᱟᱹᱰᱤ, ᱱᱚᱣᱟ ᱵᱚᱥ ᱠᱟᱱᱟ᱾ ᱵᱞᱚᱜᱤᱝ ᱜᱮ ᱵᱟᱠᱚ ᱵᱞᱚᱜᱤᱝ ᱦᱚᱪᱚᱭᱤᱧ ᱠᱟᱱᱟ᱾ 5 ᱠᱷᱚᱱ 6 ᱢᱤᱱᱤᱴ ᱛᱤᱸᱜᱩᱱ ᱠᱟᱱᱟ ᱡᱟᱦᱟᱸ ᱴᱷᱮᱱ ᱡᱚᱢ ᱵᱟᱠᱷᱨᱟ, 10 ᱢᱤᱱᱤᱴ ᱦᱟᱨᱰᱞᱤ, ᱱᱚᱰᱮ 10 ᱢᱤᱱᱤᱴ, 5 ᱢᱤᱱᱤᱴ, 10 ᱢᱤᱱᱤᱴ᱾ ᱵᱚᱥ ᱵᱷᱤᱛᱤᱨ ᱨᱮ ᱵᱞᱚᱜᱤᱝ ᱜᱮ ᱵᱟᱹᱧ ᱵᱞᱚᱜᱤᱝ ᱫᱟᱲᱮᱭᱟᱜ ᱠᱟᱱᱟ᱾ ᱪᱮᱫᱟᱜ ᱢᱟᱥᱮ? ᱱᱚᱰᱮᱱ ᱠᱚ ᱦᱚᱲ 24 ᱜᱷᱚᱱᱴᱟ ᱥᱮᱨᱮᱧ ᱠᱚ ᱪᱟᱹᱞᱩ ᱠᱟᱜᱼᱟ᱾ ᱜᱟᱯᱟ ᱥᱮᱛᱟᱜ ᱫᱷᱟᱹᱵᱤᱡ ᱪᱮᱫ ᱤᱧ ᱪᱤᱠᱟᱹᱭᱟ? 24 ᱜᱷᱚᱱᱴᱟ ᱵᱚᱥ ᱡᱟᱨᱱᱤ ᱢᱮᱱᱟᱜ ᱛᱤᱧᱟ, 24 ᱜᱷᱚᱱᱴᱟ ᱫᱷᱟᱹᱵᱤᱡ ᱱᱟᱦᱟᱜ ᱤᱧ ᱛᱟᱦᱮᱱᱟ᱾ ᱤᱧᱟᱹᱜ ᱥᱤᱴ ᱠᱟᱱᱟ᱾ ᱟᱨ ᱱᱚᱰᱮ ᱩᱱᱟᱹᱜ ᱥᱤᱛᱩᱝ ᱵᱟᱡᱟᱜ ᱠᱟᱱᱟ, ᱥᱮᱛᱟᱜ ᱠᱷᱚᱱ ᱪᱟᱸᱫᱚ ᱦᱟᱹᱥᱩᱨ ᱜᱮ, ᱪᱟᱸᱫᱚ ᱟᱹᱪᱩᱨ ᱜᱮ ᱵᱟᱭ ᱟᱹᱪᱩᱨᱚᱜ ᱠᱟᱱᱟ, ᱱᱚᱣᱟ ᱯᱟᱥᱴᱟ ᱨᱮᱜᱮ ᱢᱮᱱᱟᱭᱟ᱾ ᱟᱨ ᱯᱩᱨᱟᱹ ᱡᱟᱸᱜᱟ ᱱᱚᱰᱮ ᱵᱟᱡᱟᱜ ᱠᱟᱱᱟ᱾ ᱠᱩᱲᱤ ᱦᱚᱯᱚᱱ ᱵᱟᱠᱷᱨᱟ ᱫᱚ ᱴᱷᱤᱠ ᱜᱮᱭᱟ, ᱠᱩᱲᱤ ᱦᱚᱯᱚᱱᱟᱜ ᱫᱚ ᱦᱟᱭᱤᱴ ᱠᱚᱢ ᱛᱟᱦᱮᱱᱟ, ᱟᱨ ᱠᱚᱲᱟ ᱦᱚᱯᱚᱱ ᱫᱚ ᱦᱟᱭᱤᱴ ᱡᱟᱹᱥᱛᱤ ᱜᱮᱭᱟ᱾ ᱛᱚ ᱠᱚᱲᱟ ᱦᱚᱯᱚᱱ ᱢᱟ ᱤᱧᱟᱹᱜ ᱠᱟᱛᱷᱟᱧ ᱞᱟᱹᱭᱟ, ᱤᱧᱟᱹᱜ ᱦᱟᱭᱤᱴ ᱡᱟᱹᱥᱛᱤ ᱜᱮᱭᱟ᱾ ᱟᱨ ᱱᱚᱰᱮ ᱠᱤᱪᱷᱩ ᱜᱟᱱ ᱟᱝᱜᱩᱨᱤᱧ ᱟᱠᱟ ᱟᱠᱟᱫᱼᱟ, ᱡᱟᱦᱟᱸ ᱛᱤᱱ ᱡᱚᱠᱷᱚᱱ ᱨᱮᱸᱜᱮᱡ ᱤᱧᱟ ᱡᱚᱢᱟᱹᱧ᱾ ᱞᱟᱜᱽᱵᱷᱟᱜᱽ 30 ᱜᱷᱚᱱᱴᱟ ᱨᱮᱭᱟᱜ ᱜᱟᱱᱫᱟ ᱥᱟᱯᱷᱟᱨ ᱠᱚᱢᱯᱞᱤᱴ ᱠᱟᱛᱮ ᱥᱮᱴᱮᱨ ᱟᱠᱟᱱᱟᱹᱧ ᱵᱳᱠᱟᱵᱳ᱾ ᱱᱚᱣᱟ ᱮᱨᱤᱭᱟ ᱧᱩᱛᱩᱢ ᱫᱚ ᱦᱩᱭᱩᱜ ᱠᱟᱱᱟ ᱵᱳᱠᱟᱵᱳ, ᱡᱟᱦᱟᱸ ᱴᱷᱮᱱ ᱮᱨᱳᱯᱞᱮᱱ ᱠᱨᱮᱥ ᱞᱮᱱᱟ᱾ ᱱᱚᱣᱟ ᱵᱟᱥ ᱛᱤᱧ ᱦᱮᱡ ᱮᱱᱟ, 24 ᱜᱷᱚᱱᱴᱟ ᱠᱚ ᱞᱟᱹᱭᱮᱫ ᱛᱟᱦᱮᱱ, ᱵᱟᱥ ᱱᱤᱛᱚᱝ 30 ᱜᱷᱚᱱᱴᱟ ᱠᱷᱚᱱ ᱯᱟᱨᱚᱢ ᱮᱱᱟ, ᱵᱚᱞᱮ 30-32 ᱜᱷᱚᱱᱴᱟ ᱦᱩᱭᱩᱜ ᱠᱟᱱᱟ᱾ ᱛᱚ ᱱᱤᱛᱚᱜ 2 ᱵᱟᱡᱟᱜ ᱠᱟᱱᱟ ᱱᱚᱸᱰᱮ᱾ ᱛᱚ ᱥᱮᱛᱟᱜ 5 ᱵᱟᱡᱮ ᱥᱮᱴᱮᱨ ᱠᱟᱛᱷᱟ, ᱛᱚ 2 ᱵᱟᱡᱮ ᱫᱷᱟᱹᱵᱤᱡ ᱦᱤᱥᱟᱹᱵ ᱯᱮ 24 ᱜᱷᱚᱱᱴᱟ ᱠᱷᱚᱱ ᱛᱤᱱᱟᱹᱜ ᱮᱠᱥᱴᱨᱟᱜ ᱠᱟᱱᱟ᱾ ᱟᱨ ᱱᱚᱣᱟ ᱫᱚ ᱵᱳᱠᱟᱵᱳ ᱦᱩᱰᱤᱧ ᱦᱩᱰᱤᱧ ᱥᱤᱴᱤ ᱠᱟᱱᱟ᱾ ᱟᱨ ᱱᱚᱰᱮ ᱧᱮᱞᱮᱧ ᱱᱤᱛᱚᱝ ᱦᱳᱴᱮᱞ ᱢᱤᱫᱴᱟᱝ ᱨᱩᱢ ᱤᱫᱤᱭᱟᱹᱧ, ᱱᱚᱰᱮ ᱠᱟᱹᱴᱤᱡ ᱠᱟᱹᱴᱤᱡ ᱜᱮᱥᱴ ᱦᱟᱣᱩᱥ ᱠᱚ ᱢᱮᱱᱟᱜᱼᱟ᱾ ᱱᱚᱰᱮ ᱨᱩᱢ ᱤᱫᱤ ᱠᱟᱛᱮ ᱛᱟᱨᱯᱚᱨᱮ ᱚᱸᱰᱮ ᱜᱟᱹᱫᱩᱣᱟᱹ ᱯᱟᱹᱫᱩᱣᱟᱹ ᱧᱚᱜᱚᱜᱼᱟ ᱵᱚᱱ, ᱛᱟᱨᱯᱚᱨᱮ ᱮᱨᱳᱯᱞᱮᱱ ᱚᱠᱟ ᱴᱷᱮᱱ ᱠᱨᱮᱥ ᱟᱠᱟᱱᱟ ᱚᱸᱰᱮ ᱵᱚᱱ ᱥᱮᱱᱚᱜᱼᱟ᱾ ᱟᱨ ᱦᱩᱰᱤᱧ ᱦᱩᱰᱤᱧ ᱠᱟᱱᱴᱨᱤ, ᱦᱩᱰᱤᱧ ᱦᱩᱰᱤᱧ ᱥᱤᱴᱤ ᱠᱟᱱᱟ ᱱᱚᱣᱟ ᱫᱚ, ᱰᱤᱥᱴᱨᱤᱠ ᱠᱟᱱᱟ ᱵᱳᱠᱟᱵᱳ᱾ ᱟᱨ ᱱᱚᱰᱮ ᱠᱷᱚᱱ ᱜᱮ ᱱᱟᱦᱟᱜ ᱵᱩᱨᱩᱱᱰᱤ ᱵᱚᱨᱰᱟᱨ ᱥᱩᱨᱩᱜᱚᱜᱼᱟ, ᱵᱩᱨᱩᱱᱰᱤ, ᱩᱜᱟᱱᱰᱟ, ᱨᱟᱣᱟᱱᱰᱟ ᱡᱚᱛᱚ ᱵᱚᱨᱰᱟᱨ ᱥᱩᱨᱩᱜᱚᱜᱼᱟ᱾ ᱟᱨ ᱵᱟᱥ ᱨᱮᱭᱟᱜ ᱩᱱᱟᱹᱜ ᱜᱟᱱᱫᱟ ᱦᱟᱞᱚᱛ ᱛᱟᱦᱮᱸ ᱞᱮᱱᱟ, ᱢᱟᱱᱮ ᱡᱚᱢ ᱧᱩ ᱴᱷᱤᱠ ᱵᱟᱹᱱᱩᱜ ᱟᱹᱱᱤᱡ, ᱟᱨ ᱯᱩᱨᱟᱹ ᱩᱱᱟᱹᱜ ᱫᱷᱩᱲᱤ, ᱤᱧᱟᱹᱜ ᱦᱟᱞᱚᱛ ᱯᱮ ᱧᱮᱞᱮᱫᱼᱟ ᱱᱚᱝᱠᱟ, ᱪᱮᱫ ᱞᱮᱠᱟᱧ ᱧᱮᱞᱚᱜ ᱠᱟᱱᱟ ᱵᱟᱹᱧ ᱵᱟᱲᱟᱭᱟ, ᱱᱚᱝᱠᱟ ᱜᱮ ᱮᱠᱥᱮᱯᱴ ᱠᱟᱹᱧ ᱯᱮ ᱱᱤᱛᱚᱝ ᱵᱟᱠᱷᱨᱟ ᱫᱚ᱾ ᱟᱨ ᱱᱤᱛᱚᱝ ᱤᱧ ᱧᱮᱞᱮᱫᱼᱟ ᱚᱠᱟ ᱯᱟᱥᱴᱟ ᱨᱮ ᱨᱩᱢ ᱢᱮᱱᱟᱜᱼᱟ᱾ ᱟᱨ ᱱᱚᱰᱮ ᱮᱠᱪᱩᱭᱮᱞ ᱨᱮ ᱢᱟᱨᱠᱮᱴ ᱪᱮᱛᱟᱱ ᱨᱮ ᱢᱤᱱᱟᱹᱧᱟ, ᱛᱚ ᱵᱚᱲᱟ ᱵᱚᱲᱟ ᱠᱚ ᱵᱟᱹᱧ ᱦᱟᱛᱟᱣᱟ, ᱡᱟᱦᱟᱸ ᱞᱮᱠᱟ ᱵᱟᱭᱤᱠ ᱛᱮᱠᱚ ᱥᱮᱱᱚᱜᱼᱟ᱾ ᱮᱠᱪᱩᱭᱮᱞ ᱨᱮ ᱤᱥᱴ ᱟᱯᱷᱨᱤᱠᱟ ᱨᱮᱭᱟᱜ, ᱢᱟᱱᱮ ᱛᱟᱱᱡᱟᱱᱤᱭᱟ ᱨᱮᱭᱟᱜ ᱱᱚᱣᱟ ᱯᱟᱨᱴ ᱨᱮᱫᱚ, ᱱᱚᱣᱟ ᱵᱳᱠᱟᱵᱳ ᱯᱟᱨᱴ ᱨᱮᱫᱚ ᱠᱟᱹᱴᱤᱡ ᱫᱟᱜᱽ ᱜᱮᱭᱟᱭ, ᱢᱟᱱᱮ ᱡᱟᱹᱯᱩᱫ ᱵᱟᱲᱟᱭ ᱜᱮᱭᱟᱭ᱾ ᱟᱨ ᱜᱨᱤᱱᱤ ᱡᱟᱭᱜᱟ ᱠᱟᱱᱟ, ᱨᱮᱱᱤ ᱡᱟᱭᱜᱟ ᱠᱟᱱᱟ, ᱜᱨᱤᱱᱤ ᱡᱟᱭᱜᱟ ᱠᱟᱱᱟ᱾ ᱠᱟᱭᱨᱟ ᱟᱹᱰᱤ ᱜᱟᱱ, ᱟᱹᱰᱤ ᱜᱟᱱ ᱜᱮᱠᱚ ᱪᱟᱥᱟ᱾ ᱡᱟᱦᱟᱸ ᱛᱤᱱᱟᱹᱜ ᱛᱟᱱᱡᱟᱱᱤᱭᱟ ᱨᱮ ᱠᱟᱭᱨᱟ ᱮᱠᱥᱯᱳᱨᱴᱚᱜ ᱠᱟᱱᱟ, ᱡᱚᱛᱚ ᱱᱚᱰᱮ ᱠᱷᱚᱱ ᱜᱮ᱾ ᱟᱨ ᱞᱟᱠᱲᱟ ᱨᱮᱭᱟᱜ ᱡᱟᱦᱟᱸ ᱛᱤᱱᱟᱹᱜ ᱠᱟᱹᱢᱤ ᱠᱚ ᱱᱚᱜᱼᱚ ᱱᱚᱣᱟ ᱡᱟᱦᱟᱸ ᱯᱮ ᱧᱮᱞᱮᱫᱼᱟ, ᱚᱱᱟ ᱦᱚᱸ ᱱᱚᱰᱮ ᱫᱚ ᱮᱠᱪᱩᱭᱮᱞᱤ ᱫᱟᱨᱮ ᱠᱚ ᱟᱹᱰᱤ ᱜᱟᱱ ᱚᱢᱚᱱᱚᱜᱼᱟ, ᱢᱟᱱᱮ ᱫᱟᱨᱮ ᱟᱹᱰᱤ ᱜᱟᱱ ᱦᱩᱭᱩᱜᱼᱟ᱾ ᱟᱨ ᱜᱨᱤᱱᱤ ᱡᱟᱭᱜᱟ ᱠᱟᱱᱟ, ᱡᱮᱦᱮᱛᱩ ᱫᱟᱜᱟᱭ ᱱᱚᱰᱮ ᱫᱚ ᱡᱚᱛᱚ ᱠᱷᱚᱱ ᱡᱟᱹᱥᱛᱤ ᱫᱚ ᱠᱟᱭᱨᱟ ᱠᱚ ᱪᱟᱥᱟ ᱟᱨ ᱵᱟᱫ ᱵᱟᱹᱠᱤ ᱡᱤᱱᱤᱥ ᱦᱚᱸᱠᱚ ᱪᱟᱥ ᱜᱮᱭᱟ, ᱡᱚᱱᱰᱨᱟ ᱠᱚ᱾ ᱵᱟᱴ ᱠᱟᱭᱨᱟ ᱫᱚ ᱟᱹᱰᱤ ᱜᱟᱱ ᱠᱚ ᱪᱟᱥᱟ, ᱡᱚᱛᱚ ᱦᱚᱲᱟᱜ ᱵᱟᱲᱜᱮ ᱨᱮ ᱠᱟᱭᱨᱟ ᱫᱟᱨᱮ ᱫᱚᱯᱮ ᱧᱟᱢ ᱜᱮᱭᱟ ᱱᱚᱣᱟ ᱵᱳᱠᱟᱵᱳ ᱨᱮᱭᱟᱜ, ᱵᱳᱠᱟᱵᱳ ᱨᱮᱫᱚ᱾ ᱛᱚ ᱱᱤᱛᱚᱜ ᱤᱧ ᱧᱮᱞᱮᱫᱼᱟ, ᱨᱩᱢ ᱤᱧ ᱯᱟᱱᱛᱮᱭᱮᱫᱼᱟ᱾ ᱟᱨ ᱱᱚᱰᱮ ᱚᱱᱟ ᱡᱟᱹᱯᱩᱫ ᱠᱷᱟᱹᱛᱤᱨ ᱜᱮ ᱮᱨᱳᱯᱞᱮᱱ ᱠᱨᱟᱥ ᱞᱮᱱᱟ, ᱛᱚ ᱚᱱᱟ ᱧᱮᱞ ᱦᱚᱸ ᱱᱟᱜ ᱛᱮᱦᱮᱧ ᱵᱚᱱ ᱥᱮᱱᱚᱜᱼᱟ᱾ ᱚᱱᱟ ᱱᱟᱜ ᱟᱨ ᱢᱤᱫᱴᱟᱝ ᱵᱷᱤᱰᱤᱭᱳ ᱱᱟᱜ ᱤᱧ ᱵᱮᱱᱟᱣᱟ ᱱᱟᱜ ᱚᱱᱟ ᱪᱮᱛᱟᱱ ᱨᱮ ᱯᱩᱨᱟᱹ ᱰᱤᱴᱮᱞ ᱛᱮ᱾ ᱛᱚ ᱪᱚᱞᱚ, ᱛᱟᱲᱟᱢ ᱛᱮᱜᱮ ᱥᱮᱱᱚᱜ ᱵᱮᱴᱟᱨᱤᱧ ᱵᱷᱟᱹᱵᱤ ᱠᱮᱜᱼᱟ, ᱪᱮᱫᱟᱜ ᱥᱮ 30 ᱜᱷᱚᱱᱴᱟ ᱜᱟᱱ ᱦᱩᱭᱱᱟ ᱫᱩᱲᱩᱵ ᱟᱠᱟᱱᱟᱹᱧ ᱜᱟᱹᱰᱤ ᱨᱮᱜᱮ, ᱛᱚ ᱚᱱᱟ ᱠᱷᱟᱹᱛᱤᱨ ᱛᱮ᱾ ᱟᱨ ᱱᱚᱣᱟ ᱢᱟᱨᱠᱮᱴ ᱠᱟᱹᱴᱤᱡ, ᱟᱨ ᱱᱚᱰᱮ ᱡᱚᱛᱚ ᱠᱷᱚᱱ ᱢᱟᱨᱟᱝ ᱯᱨᱚᱵᱞᱮᱢ ᱠᱟᱱᱟ ᱠᱤ ᱱᱚᱰᱮ ᱡᱟᱦᱟᱸ ᱵᱳᱠᱟᱵᱳ ᱢᱮᱱᱟᱜᱼᱟ, ᱱᱚᱰᱮ ᱫᱚ ᱤᱝᱞᱤᱥ ᱫᱚ 90% ᱦᱚᱲ ᱫᱚ ᱤᱝᱞᱤᱥ ᱵᱟᱠᱚ ᱥᱚᱢᱡᱷᱟᱹᱣᱟ᱾ ᱯᱨᱚᱵᱞᱮᱢ ᱦᱩᱭᱮᱱᱟ ᱚᱱᱮ ᱚᱱᱟ᱾ ᱛᱚ ᱧᱮᱞᱤᱧ ᱪᱮᱫ ᱞᱮᱠᱟ ᱨᱮ ᱱᱟᱜ ᱤᱧ ᱥᱟᱨᱵᱷᱟᱭᱤᱵᱷ ᱮᱜᱼᱟ᱾ ᱟᱨ ᱱᱤᱛᱚᱝ 12, 2 ᱵᱟᱡᱟᱜ ᱠᱟᱱᱟ᱾ ᱛᱚ ᱡᱚᱢ ᱟᱹᱣᱨᱤᱧ ᱡᱚᱢᱟ, ᱢᱟᱲᱟᱝ ᱡᱚᱢᱟ ᱦᱟᱸᱜ ᱤᱧ, ᱢᱟᱲᱟᱝ ᱜᱟᱹᱫᱷᱩᱣᱟᱹᱜ ᱤᱧ, ᱟᱹᱰᱤ ᱢᱟᱱᱮ ᱦᱚᱲᱢᱚ ᱠᱚ ᱥᱤᱬᱤᱡ ᱜᱤᱧ ᱵᱩᱡᱷᱟᱹᱣᱮᱫᱼᱟ, ᱪᱮᱫ ᱤᱧ ᱞᱟᱹᱭ ᱟᱯᱮᱭᱟ, ᱩᱱᱟᱹᱜ ᱵᱟᱭ ᱴᱷᱤᱠ, ᱚᱭᱞᱤ ᱚᱭᱞᱤᱧ ᱵᱩᱡᱷᱟᱹᱣᱮᱫᱼᱟ᱾ ᱯᱮ ᱧᱮᱞᱮᱫᱼᱟ ᱱᱚᱰᱮ ᱦᱤᱯᱨᱤ ᱛᱮ ᱜᱮᱢ ᱠᱚ ᱮᱱᱮᱡ ᱠᱟᱱᱟ, ᱡᱟᱦᱟᱸ ᱞᱮᱠᱟ ᱟᱵᱚ ᱦᱟᱸᱰᱮ ᱞᱩᱰᱩ ᱵᱚᱱ ᱮᱱᱮᱡᱟ ᱠᱤ ᱪᱮᱫ, what is the name, this game name? Grasp. ᱜᱨᱟᱯᱥ᱾ Yeah. ᱦᱤᱯᱨᱤ ᱛᱮ, ᱡᱟᱦᱟᱸ ᱴᱷᱤᱯᱨᱤ ᱛᱟᱦᱮᱸ ᱠᱚᱜ, ᱚᱱᱟ ᱛᱮᱠᱚ ᱮᱱᱮᱡ ᱠᱟᱱᱟ᱾ ᱟᱨ ᱠᱩᱞᱤᱭᱮᱫ ᱠᱤᱱ ᱛᱟᱦᱮᱱᱤᱧ ᱦᱳᱴᱮᱞ ᱚᱠᱟᱨᱮ ᱢᱮᱱᱟᱜᱼᱟ᱾ ᱳᱠᱮ, ᱢᱟᱢᱵᱳ᱾ ᱢᱟᱢᱵᱳ ᱫᱚ ᱵᱟᱝᱟ, ᱪᱮᱫ ᱦᱟᱯᱮ ᱱᱟᱜ? ᱠᱟᱨᱟᱭᱵᱳ᱾ ᱪᱮᱫ ᱪᱚ ᱦᱤᱲᱤᱧ ᱠᱮᱫ ᱟᱹᱧ, ᱛᱷᱟᱝᱠᱥ ᱛᱟᱠᱚ ᱪᱮᱫ ᱞᱮᱠᱟ ᱠᱚ ᱞᱟᱹᱭᱟ? ᱠᱟᱨᱤᱵᱳ, ᱠᱟᱨᱤᱵᱳ ᱫᱚ ᱛᱷᱟᱝᱠᱥ᱾ ᱢᱟᱢᱵᱳ ᱟᱨ ᱯᱳᱣᱟ, ᱢᱟᱢᱵᱳ ᱫᱚ ᱦᱟᱭ, ᱯᱳᱣᱟ ᱫᱚ ᱦᱮᱞᱳ᱾ ᱦᱳᱴᱮᱞ ᱱᱚᱰᱮᱧ ᱛᱟᱦᱮᱸ ᱠᱟᱱᱟ᱾ ᱟᱨ ᱱᱤᱛᱚᱝ ᱤᱧ ᱥᱮᱱᱚᱜ ᱠᱟᱱᱟ ᱟᱯᱮ ᱠᱚ ᱡᱚᱛᱚ ᱦᱚᱲ ᱠᱚ ᱥᱚᱥᱨᱚᱡ ᱚᱠᱟ ᱞᱮᱠᱟ ᱱᱚᱰᱮ ᱠᱚ ᱡᱚᱢ ᱠᱚᱣᱟ ᱫᱮᱠᱷᱟᱣ ᱵᱟᱠᱷᱨᱟ᱾ ᱥᱚᱥᱨᱚᱡ ᱯᱩᱨᱟᱹ ᱯᱷᱨᱟᱭᱮᱫ ᱠᱚᱣᱟ ᱠᱚ, ᱚᱱᱛᱮᱧ ᱥᱮᱱ ᱮᱱᱟ ᱧᱮᱞ᱾ ᱮ ᱵᱷᱟᱹᱭ, ᱤᱧ ᱦᱚᱸ ᱥᱚᱥᱨᱚᱡ ᱛᱮᱦᱮᱧ ᱫᱚᱧ ᱡᱚᱢ ᱠᱚᱣᱟ᱾ ᱮᱠᱪᱩᱭᱮᱞ ᱨᱮ ᱟᱨ ᱢᱤᱫᱴᱟᱝ, ᱡᱟᱦᱟᱸ ᱞᱮᱠᱟ ᱱᱚᱰᱮ ᱧᱮᱞ ᱯᱮ, ᱱᱚᱣᱟ ᱫᱚ ᱪᱟᱨᱪ ᱠᱟᱱᱟ ᱛᱟᱠᱚ᱾ ᱟᱨ ᱱᱚᱰᱮᱱ ᱠᱚ ᱡᱟᱦᱟᱸ, ᱢᱟᱱᱮ, ᱤᱧ ᱫᱚ ᱱᱚᱣᱟ ᱫᱚ ᱨᱤᱞᱤᱡᱚᱱ ᱵᱟᱹᱧ ᱯᱨᱚᱢᱳᱴᱮᱜᱼᱟ, ᱵᱟᱴ ᱤᱧ ᱞᱟᱹᱭ ᱟᱯᱮ ᱠᱟᱹᱱᱟᱹᱧ ᱡᱟᱦᱟᱸ ᱨᱤᱞᱤᱡᱚᱱ ᱨᱮ ᱵᱮᱥ ᱡᱤᱱᱤᱥ ᱦᱩᱭᱩᱜᱼᱟ, ᱚᱱᱟ ᱫᱚ ᱞᱟᱹᱭ ᱫᱚᱨᱠᱟᱨ ᱜᱮ᱾ ᱠᱤ ᱡᱟᱦᱟᱸ ᱞᱮᱠᱟ ᱠᱷᱨᱤᱥᱴᱤᱭᱟᱱ, ᱤᱥᱴ ᱟᱯᱷᱨᱤᱠᱟ ᱨᱮᱜᱮ ᱧᱮᱞᱮᱫ ᱠᱚᱣᱟᱹᱧ, ᱡᱟᱦᱟᱸ ᱛᱤᱱᱟᱹᱜ ᱠᱷᱨᱤᱥᱴᱤᱭᱟᱱ ᱠᱚ ᱢᱮᱱᱟᱜ ᱠᱚᱣᱟ, ᱩᱱᱠᱩ ᱫᱚ ᱯᱟᱹᱨᱣᱟᱹ ᱵᱟᱠᱚ ᱟᱹᱠᱷᱨᱤᱧᱟ, ᱛᱟᱢᱟᱠᱩ ᱵᱟᱠᱚ ᱟᱹᱠᱷᱨᱤᱧᱟ, ᱥᱤᱜᱟᱨᱮᱴ ᱵᱟᱠᱚ ᱟᱹᱠᱷᱨᱤᱧᱟ, ᱪᱮᱫ ᱦᱚᱸ ᱵᱟᱠᱚ ᱟᱹᱠᱷᱨᱤᱧᱟ, ᱵᱟᱹᱲᱤᱡ ᱡᱤᱱᱤᱥ ᱵᱟᱠᱚ ᱟᱹᱠᱷᱨᱤᱧᱟ᱾ ᱛᱚ ᱱᱚᱣᱟ ᱢᱤᱫᱴᱟᱝ ᱵᱮᱥ ᱡᱤᱱᱤᱥᱤᱧ ᱴᱷᱤᱠᱟᱹ ᱠᱮᱜᱼᱟ, ᱠᱷᱨᱤᱥᱴᱤᱭᱟᱱ ᱱᱚᱰᱮ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚ ᱩᱱᱠᱩ ᱨᱤᱞᱤᱡᱚᱱ ᱦᱚᱲ ᱫᱚ ᱵᱟᱠᱚ ᱟᱹᱠᱷᱨᱤᱧᱟ᱾ ᱛᱚ ᱱᱚᱰᱮ ᱦᱟᱯᱮ ᱥᱚᱥᱨᱚᱡ ᱤᱧ ᱧᱮᱞ ᱠᱚᱣᱟ᱾ ᱱᱩᱠᱩ ᱡᱟᱦᱟᱸ ᱯᱮ ᱧᱮᱞᱮᱫ ᱠᱚᱣᱟ, ᱱᱩᱠᱩ ᱡᱚᱛᱚ ᱥᱚᱥᱨᱚᱡ ᱠᱟᱱᱟ ᱠᱚ, ᱧᱮᱞᱮᱫ ᱠᱚᱣᱟ ᱯᱮ? ᱴᱷᱤᱠ ᱟᱪᱷᱮ᱾ ᱱᱚᱰᱮ ᱠᱚ ᱩᱱᱠᱩ ᱠᱚ ᱚᱪᱚᱜᱮᱫ ᱠᱚᱣᱟ ᱛᱟᱠᱚ ᱯᱟᱨ᱾ ᱱᱩᱠᱩ ᱫᱚ ᱥᱚᱥᱨᱚᱡ᱾ ᱧᱮᱞᱮᱫ ᱠᱚᱣᱟ ᱯᱮ? ᱥᱚᱥᱨᱚᱡ ᱠᱟᱱᱟ ᱪᱮ ᱠᱚ ᱪᱤᱞᱤ ᱠᱟᱱᱟ ᱠᱚ? ᱟᱨ ᱱᱚᱰᱮ ᱠᱚ ᱚᱪᱚᱜ ᱡᱟᱣᱨᱟᱭᱮᱫ ᱠᱚᱣᱟ᱾ ᱱᱩᱠᱩ ᱤᱪᱟᱹᱜ ᱦᱟᱹᱠᱩ ᱞᱮᱠᱟ ᱠᱚ ᱚᱪᱚᱜ ᱡᱟᱣᱨᱟ ᱟᱠᱟᱫ ᱠᱚᱣᱟ᱾ ᱧᱮᱞ ᱯᱮ, ᱱᱚᱣᱟ ᱱᱩᱭ ᱦᱚᱸ ᱥᱚᱥᱨᱚᱡ ᱠᱟᱱᱟ, ᱧᱮᱞ ᱯᱮ᱾ ᱦᱟᱹᱠᱩ ᱞᱮᱠᱟ ᱠᱚ ᱥᱚ ᱠᱟᱱᱟ, ᱵᱟᱴ ᱥᱚᱥᱨᱚᱡ ᱠᱟᱱᱟ ᱪᱮ ᱠᱚ ᱪᱤᱞᱤ ᱠᱟᱱᱟ ᱠᱚ? ᱟᱨ ᱱᱩᱠᱩ ᱱᱟᱦᱟᱜ ᱠᱚ ᱵᱷᱟᱡᱟ ᱠᱚᱣᱟ, ᱦᱟᱱᱛᱮ ᱨᱮᱠᱚ ᱵᱷᱟᱡᱟᱭᱮᱫ ᱠᱚᱣᱟ, ᱫᱮᱠᱷᱟᱣ ᱟᱯᱮᱭᱟᱹᱧ᱾ ᱱᱩᱠᱩ ᱫᱚ ᱥᱚᱥᱨᱚᱡ, this is ᱥᱚᱥᱨᱚᱡ᱾ What is this name? ᱱᱚᱰᱮ ᱠᱚ ᱵᱷᱟᱡᱟᱭᱮᱫ ᱠᱚᱣᱟ ᱥᱚᱥᱨᱚᱡ᱾ ᱥᱮᱢᱮᱱ ᱠᱚ ᱢᱮᱛᱟ ᱠᱚᱣᱟ ᱱᱩᱠᱩ ᱫᱚ᱾ Can I taste one? ᱤᱧ ᱴᱮᱥᱴ ᱵᱩᱡᱷᱟᱹᱣ ᱠᱚᱣᱟᱹᱧ᱾ ᱵᱟᱹᱲᱤᱡ ᱟᱞᱚ ᱯᱮ ᱠᱚᱢᱮᱱᱴᱟ, ᱵᱟᱴ ᱧᱮᱞᱟᱹᱧ ᱪᱮᱫ ᱞᱮᱠᱟ ᱠᱚ ᱵᱩᱡᱷᱟᱹᱜ ᱠᱟᱱᱟ᱾ One, one. This one? ᱤᱪᱟᱹᱜ ᱦᱟᱹᱠᱩ ᱞᱮᱠᱟ, ᱤᱪᱟᱹᱜ ᱦᱟᱹᱠᱩ ᱞᱮᱠᱟ ᱠᱚ ᱧᱮᱞᱚᱜ ᱠᱟᱱᱟ᱾ Give me one more. Same taste like ᱤᱪᱟᱹᱜ ᱦᱟᱹᱠᱩ᱾ Same taste like fish. Wah. This is the dry? Nice. ᱱᱚᱰᱮ ᱠᱤᱪᱷᱩ ᱜᱟᱱ ᱥᱚᱥᱨᱚᱡ ᱢᱮᱱᱟᱜ ᱠᱚᱣᱟ, ᱵᱟᱴ ᱩᱯᱤ ᱞᱮᱠᱟ, ᱩᱯᱤ ᱞᱮᱠᱟ ᱟᱵᱚ ᱡᱟᱦᱟᱸ ᱞᱮᱠᱟ ᱩᱯᱤ ᱵᱚᱱ ᱡᱚᱢ ᱠᱚᱣᱟ, ᱚᱱᱠᱟ ᱠᱚ ᱡᱚᱢᱮᱫ ᱠᱚᱣᱟ᱾ ᱟᱨ ᱪᱮᱫ ᱞᱮᱠᱟ ᱪᱚᱧ ᱵᱩᱡᱷᱟᱹᱣ ᱠᱮᱜᱼᱟ, ᱩᱯᱤ ᱡᱟᱦᱟᱸ ᱞᱮᱠᱟ ᱠᱚ ᱛᱟᱥᱮ ᱠᱟᱠᱚᱣᱟ, ᱚᱱᱠᱟ ᱠᱚ ᱛᱟᱥᱮᱭᱮᱫ ᱠᱚᱣᱟ᱾ ᱡᱚᱛᱚ ᱚᱲᱟᱜ ᱨᱮᱠᱚ ᱥᱟᱵ ᱟᱠᱟᱫ ᱠᱚᱣᱟ᱾ ᱯᱟᱞᱮᱫ ᱱᱚᱰᱮ ᱡᱟᱹᱯᱩᱫ ᱞᱮᱜᱼᱟ, ᱚᱱᱟ ᱠᱷᱟᱹᱛᱤᱨ ᱱᱩᱠᱩ ᱥᱚᱥᱨᱚᱡ ᱫᱚᱠᱚ ᱚᱰᱚᱠ ᱞᱮᱱᱟ ᱥᱮ ᱪᱮᱫ, ᱤᱧ ᱵᱟᱹᱧ ᱴᱷᱤᱠᱟᱹᱭᱟ᱾ ᱞᱟᱭᱤᱯᱷ ᱨᱮ ᱟᱯᱮ ᱫᱚ ᱥᱚᱥᱨᱚᱡ ᱴᱮᱥᱴ ᱯᱮ ᱧᱟᱢᱟ, ᱡᱚᱢᱟ ᱯᱮ? ᱡᱟᱦᱳ, ᱤᱧᱤᱧ ᱡᱚᱢ ᱟᱠᱟᱫ ᱠᱚᱣᱟ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱞᱟᱸᱜᱟ ᱟᱠᱟᱱᱟᱹᱧ ᱠᱟᱹᱴᱤᱡ, ᱜᱟᱹᱫᱩᱣᱟᱹ ᱵᱟᱲᱟ ᱧᱚᱜ ᱞᱮᱱ ᱜᱤᱧ, ᱥᱚᱥᱨᱚᱡ ᱧᱮᱞ ᱜᱤᱧ ᱦᱮᱡ ᱞᱮᱱᱟ᱾ ᱛᱚ ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱤᱛᱚᱝ ᱜᱟᱹᱫᱩᱣᱟᱹ ᱵᱟᱲᱟ ᱠᱟᱛᱮ ᱫᱟᱠᱟ ᱡᱚᱢᱤᱧ ᱥᱮᱱᱚᱜᱼᱟ, ᱥᱚᱥᱨᱚᱡ ᱡᱚᱢ ᱥᱩᱢᱩᱝ ᱛᱮᱫᱚ ᱵᱟᱹᱧ ᱵᱤᱜᱼᱟ᱾ ᱛᱚ ᱪᱚᱞᱚ, ᱟᱪᱪᱷᱟ, ᱵᱟᱨᱭᱟ ᱡᱤᱱᱤᱥ ᱵᱟᱨᱮᱛᱮ ᱱᱟᱦᱟᱜ ᱠᱚᱢᱮᱱᱴ ᱟᱹᱧ ᱯᱮ, ᱩᱱᱠᱩ ᱫᱚ ᱥᱚᱥᱨᱚᱡ ᱠᱟᱱᱟ ᱪᱮ ᱠᱚ ᱪᱤᱞᱤ ᱠᱟᱱᱟ ᱠᱚ᱾ ᱟᱨ ᱥᱮᱠᱮᱱᱰ ᱡᱤᱱᱤᱥ ᱦᱩᱭᱮᱱᱟ, ᱡᱟᱦᱟᱸ ᱨᱤᱞᱤᱡᱚᱱ ᱠᱟᱛᱷᱟᱧ ᱞᱟᱹᱭ ᱠᱮᱜᱼᱟ, ᱩᱱᱠᱩ ᱯᱟᱹᱨᱣᱟᱹ ᱵᱟᱠᱚ ᱟᱹᱠᱷᱨᱤᱧᱟ᱾ ᱡᱩᱫᱤ ᱡᱚᱛᱚ ᱨᱤᱞᱤᱡᱚᱱ ᱨᱮᱜᱮ ᱱᱚᱝᱠᱟᱱᱟᱜ ᱠᱤᱪᱷᱩ ᱜᱟᱱ ᱨᱮᱥᱴᱨᱤᱠᱥᱚᱱ ᱛᱟᱦᱮᱱᱟ, ᱛᱚ ᱪᱮᱫ ᱪᱤᱠᱟᱹᱜᱼᱟ? ᱟᱨ ᱤᱱᱰᱤᱭᱟ ᱨᱮᱦᱚᱸ ᱠᱤ ᱠᱷᱨᱤᱥᱴᱤᱭᱟᱱ ᱯᱟᱹᱨᱣᱟᱹ ᱠᱚ ᱵᱟᱠᱚ ᱟᱹᱠᱷᱨᱤᱧᱟ? ᱮᱱᱠᱷᱟᱱ ᱪᱮ ᱱᱚᱰᱮ ᱥᱩᱢᱩᱝ ᱜᱮ ᱚᱱᱠᱟ ᱨᱩᱞ ᱢᱮᱱᱟᱜᱼᱟ? ᱚᱱᱟ ᱦᱚᱸ ᱠᱚᱢᱮᱱᱴ ᱟᱹᱧ ᱯᱮ᱾ ᱟᱨ ᱪᱮᱫ ᱵᱮᱱᱤᱯᱷᱤᱴ ᱦᱩᱭᱩᱜᱼᱟ ᱡᱩᱫᱤ ᱡᱚᱛᱚ ᱨᱤᱞᱤᱡᱚᱱ ᱦᱚᱲ ᱱᱚᱝᱠᱟ ᱜᱮ ᱠᱤᱪᱷᱩ ᱜᱟᱱ ᱨᱩᱞᱥ ᱨᱮᱜᱩᱞᱮᱥᱚᱱ ᱠᱚ ᱯᱷᱚᱞᱳᱭᱟ, ᱵᱟᱹᱲᱤᱡ ᱡᱤᱱᱤᱥ ᱵᱟᱠᱚ ᱥᱟᱯᱳᱨᱴᱟ, ᱪᱮᱫ ᱵᱮᱱᱤᱯᱷᱤᱴ ᱦᱩᱭᱩᱜᱼᱟ ᱚᱱᱟ ᱪᱮᱛᱟᱱ ᱨᱮ? ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱪᱚᱞᱚ, ᱱᱮᱠᱥᱴ ᱵᱷᱤᱰᱤᱭᱳ ᱨᱮᱵᱚᱱ ᱧᱟᱯᱟᱢᱟ᱾